ᱟᱵᱚᱨᱮᱱ ᱟᱭᱳ ᱛᱟᱠᱚ ᱥᱟᱶᱛᱮ ᱟᱵᱚᱨᱮᱱ ᱥᱟᱱᱛᱟᱲ ᱜᱷᱟᱨᱚᱸᱡᱽ ᱨᱮᱱ ᱛᱤᱨᱞᱟᱹ ᱦᱚᱯᱚᱱ ᱠᱚ ᱟᱹᱰᱤ ᱢᱟᱨᱟᱝ ᱢᱟᱨᱟᱝ ᱟᱨᱴᱤᱥᱴ ᱠᱟᱱᱟ ᱠᱚ, ᱪᱮᱫᱟᱜ ᱥᱮ ᱵᱤᱱ ᱟᱨᱴ ᱠᱚᱞᱮᱡᱽ ᱪᱟᱞᱟᱣ ᱠᱟᱛᱮ ᱜᱮ ᱵᱟᱦᱟ ᱥᱚᱦᱨᱟᱭ ᱠᱚᱨᱮ ᱚᱲᱟᱜ ᱫᱩᱣᱟᱹᱨ ᱠᱚ ᱟᱹᱰᱤ ᱱᱟᱯᱟᱭ ᱪᱮᱦᱨᱟ ᱠᱚ ᱡᱮᱨᱮᱲ ᱯᱚᱛᱟᱣ ᱫᱟᱲᱮᱭᱟᱜᱼᱟ᱾ ᱰᱤᱡᱟᱭᱤᱱ ᱮᱱᱰ ᱠᱟᱞᱟᱨ ᱠᱚᱢᱵᱤᱱᱮᱥᱚᱱ ᱧᱮᱞ ᱠᱟᱛᱮ ᱵᱤᱫᱮᱥ ᱨᱮᱱ ᱦᱚᱲ ᱠᱚᱦᱚᱸ ᱥᱟᱨᱦᱟᱣ ᱠᱚ ᱪᱟᱞ ᱟᱠᱟᱫᱟ᱾ ᱥᱟᱹᱨᱤᱜᱮ ᱨᱤᱭᱮᱞ ᱟᱨᱴᱤᱥᱴ ᱨᱮᱱᱟᱜ ᱛᱚᱠᱢᱟ ᱫᱚ ᱟᱵᱚᱨᱮᱱ ᱛᱤᱨᱞᱟᱹ ᱦᱚᱯᱚᱱ ᱠᱚᱜᱮ ᱠᱚ ᱰᱤᱡᱟᱨᱵᱷᱟ, ᱪᱮᱫᱟᱜ ᱥᱮ ᱵᱤᱱᱟᱹ ᱟᱨᱴ ᱰᱤᱜᱽᱨᱤ ᱛᱮᱜᱮ ᱱᱩᱱᱟᱹᱜ ᱱᱟᱯᱟᱭ ᱰᱤᱡᱟᱭᱤᱱ ᱚᱲᱟᱜ ᱨᱮᱠᱚ ᱵᱮᱱᱟᱣ ᱫᱟᱲᱮᱭᱟᱜᱼᱟ, ᱡᱟᱦᱟᱸ ᱫᱚ ᱢᱟᱨᱟᱝ ᱢᱟᱨᱟᱝ ᱰᱤᱜᱽᱨᱤ ᱫᱷᱟᱨᱤ ᱟᱨᱴᱤᱥᱴ ᱠᱚ ᱦᱟᱨ ᱠᱚ ᱢᱟᱱᱟᱣᱟ᱾ ᱮᱰᱩᱠᱮᱥᱚᱱ ᱥᱮ ᱥᱮᱪᱮᱫ ᱨᱮᱫᱚ ᱵᱟᱨᱭᱟ ᱡᱤᱱᱤᱥ ᱢᱮᱱᱟᱜ ᱟᱠᱟᱫᱟ, ᱢᱤᱫ ᱟᱱ ᱫᱚ ᱛᱷᱤᱭᱳᱨᱤ ᱟᱨ ᱢᱤᱫ ᱟᱱ ᱫᱚ ᱯᱨᱮᱠᱴᱤᱠᱮᱞ᱾ ᱛᱷᱤᱭᱳᱨᱤ ᱢᱮᱱᱮᱫ ᱫᱚ ᱠᱷᱟᱹᱞᱤ ᱯᱩᱛᱷᱤ ᱥᱮ ᱵᱩᱠᱥ ᱠᱚᱨᱮ ᱚᱞ ᱟᱠᱟᱱ ᱛᱚᱛᱛᱚ ᱠᱚ, ᱡᱮᱞᱮᱠᱟ ᱯᱩᱛᱷᱤ ᱨᱮ ᱚᱞ ᱢᱮᱱᱟᱜ ᱟᱠᱟᱫᱟ, ᱵᱩᱞᱩᱝ ᱫᱟᱜ ᱨᱮᱢ ᱪᱟᱰᱚ ᱞᱮᱱᱠᱷᱟᱱ ᱜᱮ ᱫᱟᱜ ᱥᱟᱶᱛᱮ ᱢᱮᱥᱟ ᱜᱚᱫᱚᱜᱼᱟ᱾ ᱟᱨ ᱱᱚᱣᱟ ᱯᱟᱲᱦᱟᱣ ᱠᱟᱛᱮ ᱜᱮ ᱡᱩᱫᱤ ᱟᱢ ᱱᱤᱡᱮ ᱚᱲᱟᱜ ᱨᱮ ᱢᱤᱫ ᱪᱩᱵᱟᱹᱜ ᱥᱟᱹᱨᱤ ᱵᱩᱞᱩᱝ ᱥᱟᱵ ᱠᱟᱛᱮ ᱫᱟᱜ ᱨᱮᱢ ᱢᱮᱥᱟ ᱠᱟᱛᱮ ᱮᱢ ᱧᱮᱞᱟ, ᱱᱚᱣᱟ ᱯᱨᱚᱠᱨᱤᱭᱟ ᱜᱮ ᱯᱨᱮᱠᱴᱤᱠᱮᱞ ᱢᱮᱛᱷᱚᱰ ᱠᱚ ᱢᱮᱛᱟᱜ ᱠᱟᱱᱟ᱾ ᱟᱹᱰᱤ ᱦᱚᱲᱟᱜ ᱜᱮ ᱛᱷᱤᱭᱳᱨᱤᱴᱤᱠᱟᱞᱤ ᱟᱢᱫᱟ ᱱᱚᱞᱮᱡᱽ ᱛᱟᱦᱮᱱ ᱛᱟᱠᱚᱣᱟ, ᱢᱮᱱᱫᱚ ᱥᱟᱱᱟᱢᱟᱜ ᱜᱮᱠᱚ ᱵᱟᱰᱟᱭᱟ ᱡᱮ ᱱᱚᱣᱟ ᱠᱚᱨᱟᱣ ᱞᱮᱱᱠᱷᱟᱱ ᱱᱚᱝᱠᱟ ᱦᱩᱭ ᱫᱟᱲᱮᱭᱟᱜᱼᱟ, ᱢᱮᱱᱠᱷᱟᱱ ᱯᱨᱮᱠᱴᱤᱠᱮᱞ ᱱᱚᱞᱮᱡᱽ ᱫᱚ ᱠᱟᱹᱴᱤᱡ ᱦᱚᱸ ᱵᱟᱝ ᱛᱟᱦᱮᱱ ᱛᱟᱠᱚᱣᱟ᱾ ᱟᱨ ᱱᱚᱣᱟ ᱯᱨᱮᱠᱴᱤᱠᱮᱞ ᱱᱚᱞᱮᱡᱽ ᱜᱮ ᱟᱹᱰᱤ ᱤᱢᱯᱚᱨᱴᱮᱱᱴ ᱡᱤᱱᱤᱥ ᱠᱟᱱᱟ, ᱪᱮᱫᱟᱜ ᱥᱮ ᱠᱷᱟᱹᱞᱤ ᱛᱷᱤᱭᱳᱨᱤᱴᱤᱠᱮᱞ ᱱᱚᱞᱮᱡᱽ ᱛᱟᱦᱮᱸ ᱠᱟᱛᱮ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱷᱤᱭᱳᱨᱤ ᱮᱠᱡᱤᱠᱤᱭᱩᱴ ᱞᱟᱹᱜᱤᱫ ᱯᱨᱮᱠᱴᱤᱠᱮᱞ ᱫᱚ ᱠᱚᱨᱟᱣ ᱛᱮᱜᱮ ᱦᱩᱭ ᱟᱢᱟ᱾ ᱠᱷᱟᱹᱞᱤ ᱢᱚᱪᱟ ᱛᱮᱜᱮ ᱯᱷᱩᱴᱟᱹᱱᱤ ᱢᱟᱨᱟᱣ ᱞᱮᱱᱠᱷᱟᱱ ᱵᱟᱝ ᱜᱟᱱᱚᱜᱼᱟ ᱵᱟᱹᱵᱩ, ᱠᱚᱨᱟᱣ ᱠᱟᱛᱮ ᱩᱫᱩᱜ ᱦᱩᱭᱩᱜ ᱛᱟᱢᱟ᱾ ᱟᱨ ᱱᱚᱣᱟ ᱠᱚᱨᱟᱣ ᱜᱮᱛᱚ ᱯᱨᱮᱠᱴᱤᱠᱮᱞ ᱠᱚ ᱢᱮᱛᱟᱜ ᱠᱟᱱᱟ᱾ ᱚᱱᱟᱛᱮ ᱠᱟᱹᱴᱤᱡ ᱞᱟᱦᱟ ᱜᱤᱧ ᱞᱟᱹᱭ ᱠᱮᱜᱼᱟ ᱡᱮ ᱟᱵᱚᱨᱮᱱ ᱟᱭᱳ ᱛᱟᱠᱚᱣᱟᱜ ᱯᱨᱮᱠᱴᱤᱠᱮᱞ ᱱᱚᱞᱮᱡᱽ ᱫᱚ ᱮᱴᱟᱜ ᱜᱟᱛᱟᱠ ᱨᱮᱱ ᱛᱤᱨᱞᱟᱹ ᱠᱷᱚᱱ ᱟᱹᱰᱤ ᱜᱮ ᱡᱟᱹᱥᱛᱤ ᱛᱟᱠᱚᱣᱟ᱾ ᱠᱷᱟᱹᱞᱤ ᱚᱲᱟᱜ ᱫᱩᱣᱟᱹᱨ ᱥᱟᱡᱟᱣ ᱥᱩᱢᱩᱝ ᱫᱚ ᱵᱟᱝ, ᱟᱵᱚᱨᱮᱱ ᱛᱤᱨᱞᱟᱹ ᱦᱚᱯᱚᱱ ᱠᱚᱫᱚ ᱥᱟᱠᱟᱢ ᱨᱚᱜ, ᱯᱟᱹᱴᱭᱟᱹ ᱜᱟᱞᱟᱝ, ᱡᱚᱱᱚᱜ ᱜᱟᱞᱟᱝ ᱮᱢᱟᱱ ᱟᱹᱰᱤ ᱟᱢᱫᱟ ᱡᱤᱱᱤᱥ ᱜᱮᱠᱚ ᱵᱟᱲᱟᱭ ᱛᱟᱵᱚᱱᱟ᱾ ᱟᱨ ᱱᱚᱣᱟ ᱡᱷᱚᱛᱚᱣᱟᱜ ᱜᱮ ᱢᱤᱫ ᱢᱤᱫᱴᱟᱝ ᱟᱨᱴ ᱠᱟᱱᱟ᱾ ᱟᱫᱚ ᱱᱤᱛᱚᱜ ᱟᱹᱰᱤ ᱦᱚᱲᱟᱜ ᱜᱮ ᱠᱩᱠᱞᱤ ᱨᱟᱠᱟᱵᱼᱟ ᱡᱮ ᱫᱟᱫᱟ, ᱟᱵᱚᱨᱮᱱ ᱟᱭᱳ ᱛᱟᱠᱚ, ᱫᱟᱹᱭ ᱛᱟᱠᱚᱣᱟᱜ ᱫᱚ ᱯᱨᱮᱠᱴᱤᱠᱮᱞ ᱱᱚᱞᱮᱡᱽ ᱪᱷᱟᱹᱛᱤᱠ ᱠᱚ ᱠᱷᱚᱱ ᱦᱚᱸ ᱡᱟᱹᱥᱛᱤ ᱜᱮᱭᱟ, ᱢᱮᱱᱠᱷᱟᱱ ᱪᱮᱫᱟᱜ ᱪᱷᱟᱹᱛᱤᱠ ᱠᱚᱜᱮ ᱞᱟᱦᱟ ᱨᱮ ᱢᱮᱱᱟᱜ ᱠᱚᱣᱟ ᱥᱮ ᱪᱷᱟᱹᱛᱤᱠ ᱠᱚᱣᱟᱜ ᱜᱮ ᱟᱨᱴ ᱨᱮ ᱪᱮᱫᱟᱜ ᱰᱮᱵᱷᱞᱚᱯᱢᱮᱱᱴ ᱦᱩᱭ ᱠᱟᱱᱟ? ᱱᱚᱣᱟ ᱠᱩᱠᱞᱤ ᱨᱮᱱᱟᱜ ᱮᱱᱥᱟᱨ ᱥᱮ ᱛᱮᱞᱟ ᱫᱚ ᱦᱩᱭᱩᱜ ᱠᱟᱱᱟ, ᱟᱵᱚ ᱥᱟᱱᱛᱟᱲ ᱛᱤᱨᱞᱟᱹ ᱠᱚᱫᱚ ᱟᱠᱚᱣᱟᱜ ᱟᱨᱴ ᱵᱟᱝᱵᱚᱱ ᱢᱚᱱᱤᱴᱟᱭᱤᱡᱽ ᱟᱠᱟᱫ ᱛᱟᱠᱚᱣᱟ᱾ ᱢᱮᱱᱫᱚ ᱡᱚᱛᱚᱣᱟᱜ ᱜᱮ ᱵᱮᱱᱟᱣ ᱠᱚ ᱵᱟᱰᱟᱭᱟ ᱛᱟᱵᱚᱱᱟ, ᱢᱮᱱᱠᱷᱟᱱ ᱱᱚᱣᱟ ᱵᱮᱱᱟᱣ ᱟᱠᱟᱱ ᱡᱤᱱᱤᱥ ᱢᱟᱨᱠᱮᱴ ᱨᱮ ᱵᱟᱢ ᱟᱹᱠᱷᱨᱤᱧ ᱞᱮᱱᱠᱷᱟᱱ ᱪᱤᱠᱟᱹᱛᱮ ᱠᱟᱹᱣᱰᱤ ᱦᱤᱡᱩᱜ ᱛᱟᱢᱟ? ᱠᱟᱹᱣᱰᱤ ᱦᱤᱡᱩᱜᱼᱟ ᱛᱚᱵᱮᱭᱮᱱᱟ ᱥᱮᱠᱮᱱᱰ ᱴᱟᱭᱤᱢ ᱟᱨᱚ ᱵᱷᱟᱜᱮ ᱞᱮᱠᱟ ᱵᱮᱱᱟᱣ ᱵᱩᱡᱷᱟᱹᱣ ᱢᱮᱭᱟ᱾ ᱟᱵᱚᱨᱮᱱ ᱟᱭᱳ ᱛᱟᱠᱚ, ᱫᱟᱹᱭ ᱛᱟᱠᱚ ᱡᱟᱦᱟᱸ ᱛᱤᱱᱟᱹᱜ ᱡᱤᱱᱤᱥ ᱠᱚ ᱵᱮᱱᱟᱣᱟ, ᱡᱷᱚᱛᱚ ᱜᱮ ᱟᱵᱚ ᱱᱤᱡᱮ ᱚᱲᱟᱜ ᱨᱮ ᱵᱮᱵᱚᱦᱟᱨ ᱞᱟᱹᱜᱤᱫ, ᱮᱠᱥᱮᱯᱴ ᱯᱟᱛᱲᱟ᱾ ᱯᱟᱛᱲᱟ ᱫᱚ ᱵᱟᱡᱟᱨ ᱨᱮᱠᱚ ᱥᱮᱞ ᱜᱮᱭᱟ, ᱚᱱᱟ ᱦᱚᱸ ᱟᱹᱰᱤ ᱠᱚᱢ ᱨᱮᱴ ᱛᱮ᱾ ᱠᱤᱪᱷᱩ ᱠᱤᱪᱷᱩ ᱡᱤᱱᱤᱥ, ᱢᱮᱱᱫᱚ ᱡᱚᱱᱚᱜ, ᱯᱟᱹᱴᱭᱟᱹ ᱮᱢᱟᱱ ᱠᱚᱫᱚ ᱥᱟᱱᱛᱟᱲ ᱯᱚᱨᱚᱵᱽ, ᱢᱮᱱᱮᱫ ᱫᱚ ᱯᱟᱴᱟᱵᱤᱸᱫᱟᱹ, ᱞᱩᱜᱩᱵᱩᱨᱩ ᱮᱢᱟᱱ ᱢᱟᱨᱟᱝ ᱢᱟᱨᱟᱝ ᱯᱚᱨᱚᱵᱽ ᱠᱚᱨᱮ ᱠᱚ ᱥᱮᱞᱟ᱾ ᱟᱫᱚ ᱠᱟᱛᱷᱟ ᱫᱚ ᱦᱩᱭᱩᱜ ᱠᱟᱱᱟ, ᱟᱥᱚᱞ ᱯᱚᱭᱥᱟ ᱫᱚ ᱢᱮᱱᱟᱜ ᱟᱠᱟᱫᱟ ᱪᱷᱟᱹᱛᱤᱠ ᱠᱚᱴᱷᱮᱱ᱾ ᱥᱟᱱᱛᱟᱲ ᱯᱚᱨᱚᱵᱽ ᱨᱮ ᱥᱮᱞ ᱠᱟᱛᱮ ᱫᱚ ᱛᱤᱱᱟᱹᱜ ᱫᱚ ᱦᱩᱭᱩᱜ ᱛᱟᱢᱟ? ᱚᱱᱟ ᱦᱚᱸ ᱢᱤᱫᱴᱟᱝ ᱵᱟᱨᱭᱟ ᱯᱚᱨᱚᱵᱽ ᱥᱩᱢᱩᱝ ᱜᱮ᱾ ᱪᱷᱟᱹᱛᱤᱠ ᱴᱷᱮᱱ ᱟᱵᱚᱣᱟᱜ ᱯᱨᱚᱰᱟᱠᱴ ᱡᱚᱛᱚ ᱫᱤᱱ ᱵᱟᱝᱵᱚᱱ ᱥᱮᱴᱮᱨ ᱦᱚᱪᱚ ᱫᱟᱲᱮᱭᱟᱜ ᱠᱟᱱᱟ ᱥᱮ ᱵᱟᱝᱵᱚᱱ ᱥᱮᱞ ᱫᱟᱲᱮᱭᱟᱜ ᱠᱟᱱᱟ, ᱩᱱᱫᱤᱱ ᱫᱚ ᱠᱟᱹᱣᱰᱤ ᱵᱟᱝᱵᱚᱱ ᱧᱮᱞ ᱧᱟᱢ ᱫᱟᱲᱮᱭᱟᱜᱼᱟ᱾ ᱠᱷᱟᱹᱞᱤ ᱥᱟᱱᱛᱟᱲ ᱴᱷᱮᱱ ᱟᱹᱠᱷᱨᱤᱧ ᱞᱮᱱᱠᱷᱟᱱ ᱪᱮᱫ ᱦᱚᱸ ᱵᱟᱝ ᱦᱩᱭᱩᱜᱼᱟ᱾ ᱪᱷᱟᱹᱛᱤᱠ ᱛᱤᱨᱞᱟᱹ ᱠᱚᱫᱚ ᱡᱟᱦᱟᱱᱟᱜ ᱜᱮᱠᱚ ᱵᱮᱱᱟᱣᱟ, ᱟᱠᱚᱨᱮᱱ ᱠᱚᱲᱟ ᱦᱚᱯᱚᱱ ᱠᱚ ᱢᱟᱨᱠᱮᱴ ᱨᱮ ᱤᱫᱤ ᱠᱟᱛᱮ ᱠᱚ ᱥᱮᱞ ᱦᱚᱴᱚ ᱠᱟᱜᱼᱟ᱾ ᱱᱚᱝᱠᱟ ᱠᱚᱢ ᱠᱚᱢ ᱟᱹᱠᱷᱨᱤᱧ ᱟᱹᱠᱷᱨᱤᱧ ᱛᱮᱜᱮ ᱢᱤᱫ ᱫᱤᱱ ᱫᱚ ᱯᱷᱮᱠᱴᱨᱤ ᱦᱚᱸᱠᱚ ᱵᱮᱱᱟᱣ ᱩᱛᱟᱹᱨᱟ᱾ ᱱᱩᱠᱩ ᱧᱮᱞ ᱠᱟᱛᱮ ᱱᱚᱣᱟ ᱡᱤᱱᱤᱥ ᱪᱮᱫᱚᱜ ᱥᱮ ᱥᱮᱬᱟ ᱞᱟᱹᱠᱛᱤ ᱠᱟᱱ ᱛᱟᱵᱚᱱᱟ᱾ ᱱᱮᱛᱟᱨ ᱫᱚ ᱡᱚᱛᱚ ᱫᱤᱥᱚᱢ ᱨᱮᱱ ᱥᱚᱨᱠᱟᱨ ᱜᱮᱠᱚ ᱢᱮᱢᱮᱱ ᱠᱟᱱᱟ, ᱯᱞᱟᱥᱴᱤᱠ ᱵᱮᱵᱚᱦᱟᱨ ᱵᱟᱹᱜᱤᱱ ᱯᱮ᱾ ᱠᱟᱨᱚᱱ ᱫᱚ ᱡᱚᱛᱚ ᱦᱚᱲ ᱜᱮᱵᱚᱱ ᱵᱟᱰᱟᱭᱟ ᱡᱮ ᱢᱤᱫᱴᱟᱝ ᱱᱚᱨᱢᱟᱞ ᱯᱞᱟᱥᱴᱤᱠ ᱦᱟᱥᱟ ᱨᱮ ᱢᱮᱥᱟ ᱛᱮ 100 ᱥᱮᱨᱢᱟ ᱞᱟᱜᱟᱣᱼᱟ᱾ ᱚᱱᱟᱛᱮ ᱱᱚᱣᱟ ᱫᱚ ᱢᱟᱹᱱᱢᱤ ᱥᱟᱶᱛᱮ ᱡᱤᱵᱽ ᱡᱤᱭᱟᱹᱞᱤ ᱠᱚ ᱞᱟᱹᱜᱤᱫ ᱟᱹᱰᱤ ᱵᱟᱹᱲᱤᱡ ᱡᱤᱱᱤᱥ ᱠᱟᱱᱟ᱾ ᱚᱱᱟ ᱠᱷᱟᱹᱛᱤᱨ ᱵᱟᱹᱭ ᱵᱟᱹᱭ ᱛᱮ ᱫᱟᱨᱮ ᱱᱟᱹᱲᱤ ᱥᱟᱠᱟᱢ ᱠᱚᱛᱮ ᱵᱮᱱᱟᱣ ᱟᱠᱟᱱ ᱡᱤᱱᱤᱥ ᱯᱟᱹᱛᱤ ᱠᱚ ᱪᱮᱛᱟᱱ ᱰᱤᱢᱟᱱᱰ ᱵᱟᱹᱲᱛᱤ ᱪᱟᱞᱟᱜ ᱠᱟᱱᱟ᱾ ᱟᱞᱮ ᱵᱮᱝᱜᱚᱞ ᱨᱮᱫᱚ ᱛᱷᱟᱨᱢᱳᱠᱚᱞ ᱨᱮᱱᱟᱜ ᱯᱟᱛᱲᱟ ᱵᱮᱱ ᱜᱮᱭᱟ᱾ ᱚᱱᱟᱛᱮ ᱫᱚᱠᱟᱱ ᱠᱚᱨᱮ ᱥᱟᱨᱡᱚᱢ ᱥᱟᱠᱟᱢ ᱨᱮᱱᱟᱜ ᱯᱟᱛᱲᱟ ᱟᱨ ᱵᱟᱝᱠᱷᱟᱱ ᱯᱮᱯᱟᱨ ᱨᱮᱱᱟᱜ ᱯᱟᱛᱲᱟ ᱠᱚ ᱟᱹᱠᱷᱨᱤᱧ ᱮᱫᱟ᱾ ᱱᱚᱣᱟ ᱫᱚ ᱤᱧ ᱥᱮ ᱟᱯᱮ ᱡᱷᱚᱛᱚ ᱦᱚᱲ ᱜᱮᱯᱮ ᱵᱟᱰᱟᱭ ᱛᱟᱵᱚᱱᱟ ᱡᱮ ᱫᱟᱨᱮ ᱱᱟᱹᱲᱤ ᱛᱮ ᱵᱮᱱᱟᱣ ᱟᱠᱟᱱ ᱡᱤᱱᱤᱥ ᱫᱚ ᱮᱠᱢᱟᱛᱨᱚ ᱟᱵᱚ ᱴᱨᱟᱭᱵᱮᱞ ᱥᱮ ᱥᱟᱱᱛᱟᱲ ᱜᱮᱵᱚᱱ ᱫᱟᱲᱮᱭᱟᱜᱼᱟ᱾ ᱟᱨ ᱱᱚᱣᱟ ᱥᱠᱤᱞ ᱫᱚ ᱮᱴᱟᱜ ᱜᱟᱛᱟᱠ ᱨᱮᱱ ᱦᱚᱲᱟᱜ ᱫᱚ ᱟᱹᱰᱤ ᱜᱮ ᱠᱚᱢ ᱜᱮᱭᱟ᱾ ᱚᱱᱟᱛᱤᱧ ᱞᱟᱹᱭᱫᱟ, ᱡᱮᱦᱮᱛᱩ ᱱᱚᱣᱟ ᱥᱠᱤᱞ ᱥᱮ ᱱᱚᱞᱮᱡᱽ ᱢᱮᱱᱟᱜ ᱛᱟᱵᱚᱱᱟ, ᱱᱚᱣᱟ ᱱᱚᱞᱮᱡᱽ ᱠᱟᱹᱢᱤ ᱨᱮ ᱞᱟᱜᱟᱣ ᱛᱟᱵᱚᱱ ᱯᱮ᱾ ᱡᱟᱦᱟᱸᱭ ᱜᱮ ᱵᱷᱟᱜᱮ ᱟᱨᱴᱤᱥᱴ ᱠᱟᱱᱟ ᱯᱮ, ᱟᱯᱮᱭᱟᱜ ᱟᱨᱴ ᱮᱢᱟᱡᱚᱱ ᱮᱱᱰ ᱯᱷᱞᱤᱯᱠᱟᱨᱴ ᱞᱮᱠᱟᱱ ᱯᱞᱟᱴᱯᱷᱚᱨᱢ ᱨᱮ ᱥᱮᱞ ᱠᱟᱛᱮ ᱟᱭᱢᱟ ᱠᱟᱹᱣᱰᱤ ᱯᱮ ᱤᱱᱠᱟᱢ ᱫᱟᱲᱮᱭᱟᱜᱼᱟ᱾ ᱥᱮᱞ ᱠᱟᱛᱮ ᱠᱟᱹᱣᱰᱤ ᱛᱤᱨᱮ ᱦᱮᱡ ᱞᱮᱱᱠᱷᱟᱱ ᱟᱨᱦᱚᱸ ᱥᱟᱦᱚᱥ ᱯᱮ ᱧᱟᱢᱟ, ᱢᱳᱴᱤᱵᱷᱮᱴᱚᱜᱼᱟ ᱯᱮ, ᱢᱚᱱᱮ ᱠᱷᱚᱱ ᱨᱟᱹᱥᱠᱟᱹ ᱯᱮ ᱟᱹᱭᱠᱟᱹᱣᱟ᱾ ᱢᱩᱪᱟᱹᱫ ᱨᱮ ᱥᱟᱱᱟᱢ ᱧᱮᱧᱮᱞᱤᱭᱟᱹ ᱠᱚᱴᱷᱮᱱ ᱤᱧᱟᱹᱜ ᱨᱤᱠᱩᱭᱮᱥᱴ, ᱱᱚᱣᱟ ᱤᱱᱯᱷᱚᱨᱢᱮᱴᱤᱵᱷ ᱵᱷᱤᱰᱤᱭᱳ ᱥᱟᱱᱟᱢ ᱥᱟᱱᱛᱟᱲ ᱠᱚᱴᱷᱮᱱ ᱥᱮᱭᱟᱨ ᱛᱟᱵᱚᱱ ᱯᱮ᱾ ᱪᱮᱫᱟᱜ ᱥᱮ ᱟᱞᱮᱭᱟᱜ ᱵᱷᱤᱰᱤᱭᱳ ᱠᱚ ᱧᱮᱞ ᱠᱟᱛᱮ ᱯᱩᱨᱟᱹ ᱫᱷᱟᱹᱨᱛᱤ ᱯᱩᱨᱤ ᱨᱮ ᱢᱤᱫ ᱦᱚᱲ ᱦᱚᱸ ᱡᱩᱫᱤ ᱢᱳᱴᱤᱵᱷᱮᱴ ᱠᱟᱛᱮ ᱱᱚᱣᱟ ᱵᱤᱡᱽᱱᱮᱥ ᱮ ᱠᱚᱨᱟᱣ ᱫᱟᱲᱮᱭᱟᱜᱼᱟ, ᱚᱱᱟᱜᱮ ᱟᱹᱰᱤ ᱢᱟᱨᱟᱝ ᱥᱟᱠᱥᱮᱥ ᱞᱮᱠᱟ ᱚᱞ ᱤᱛᱩᱱ ᱮ ᱵᱩᱡᱷᱟᱹᱣᱟ᱾ ᱟᱨ ᱦᱳᱭ, ᱱᱚᱝᱠᱟᱱ ᱥᱮᱪᱮᱫ ᱟᱱᱟᱝ ᱵᱷᱤᱰᱤᱭᱳ ᱠᱚ ᱧᱟᱢ ᱞᱟᱹᱜᱤᱫ ᱚᱞ ᱤᱛᱩᱱ ᱯᱷᱮᱥᱵᱩᱠ ᱯᱮᱡᱽ ᱯᱷᱚᱞᱚᱭ ᱛᱟᱵᱚᱱ ᱯᱮ ᱟᱨ ᱚᱞ ᱤᱛᱩᱱ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾